ᱡᱚᱦᱟᱨ ᱜᱮ ᱥᱟᱱᱟᱢ ᱠᱚ᱾ ᱱᱚᱣᱟ ᱢᱤᱫᱴᱮᱡ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱱᱟᱢ ᱠᱚᱣᱟᱜ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱤᱧ ᱫᱚ ᱱᱟᱯᱟᱭ ᱜᱮ ᱢᱤᱱᱟᱹᱧᱟ᱾ ᱟᱥᱚᱜ ᱠᱟᱹᱱᱟᱹᱧ ᱟᱯᱮ ᱥᱟᱱᱟᱢ ᱠᱚ ᱢᱚᱡᱽ ᱜᱮ ᱢᱮᱱᱟᱜ ᱯᱮᱭᱟ᱾ ᱟᱨ ᱱᱚᱜᱼᱚᱭ ᱧᱮᱞ ᱦᱚᱪᱚ ᱵᱚᱱᱟᱹᱧ, ᱱᱚᱜᱼᱚᱭ ᱤᱧ ᱫᱚ ᱦᱮᱡ ᱠᱟᱱᱟᱞᱮ, ᱟᱞᱮ ᱫᱚ ᱵᱷᱟᱨᱚᱛᱤᱭᱚ ᱡᱚᱱᱚᱛᱟ ᱯᱟᱨᱴᱤ ᱨᱮ᱾ ᱵᱷᱟᱨᱚᱛᱤᱭᱚ ᱡᱚᱱᱚᱛᱟ ᱯᱟᱨᱴᱤ ᱨᱮᱱ ᱯᱨᱚᱪᱟᱨ ᱦᱚᱲ ᱠᱟᱱᱟᱞᱮ᱾ ᱱᱚᱜᱼᱚᱭ ᱛᱤᱱᱟᱹᱜ ᱢᱮᱱᱟᱜ ᱞᱮᱭᱟ ᱮᱠᱮᱱ ᱵᱷᱟᱨᱚᱛᱤᱭᱚ ᱡᱚᱱᱚᱛᱟ ᱯᱟᱨᱴᱤ ᱥᱟᱯᱳᱨᱴᱟᱨ ᱠᱟᱱᱟᱞᱮ᱾ ᱦᱟᱱᱮ ᱧᱮᱞ ᱫᱟᱲᱮᱭᱟᱜ ᱠᱟᱱᱟ ᱯᱮ ᱟᱭᱢᱟ ᱦᱚᱲ᱾ ᱚᱱᱮ ᱟᱞᱮᱭᱟᱜ ᱜᱟᱹᱰᱤ ᱫᱚ ᱚᱱᱮ᱾ किसी को चाहिए ज्यादा चावल? ᱩᱱᱠᱩ ᱟᱹᱰᱤ ᱰᱷᱮᱨ ᱦᱚᱲ ᱢᱮᱱᱟᱜ ᱠᱚᱣᱟ᱾ बाद में चावल चाहिए किसी को? ᱟᱹᱰᱤ ᱰᱷᱮᱨ ᱦᱚᱲ ᱢᱮᱱᱟᱜ ᱠᱚᱣᱟ᱾ ᱟᱫᱚ ᱛᱤᱦᱤᱧ ᱫᱚ ᱪᱤᱠᱮᱱ ᱞᱮ ᱡᱚᱢ ᱮᱫᱟ, ᱴᱷᱤᱠ ᱜᱮᱭᱟ᱾ ᱟᱫᱚ ᱧᱮᱞ ᱦᱚᱪᱚ ᱵᱚᱱᱟ ᱛᱤᱱᱟᱹᱜ ᱰᱷᱮᱨ ᱦᱚᱲ ᱟᱨ ᱪᱮᱫ ᱠᱚᱞᱮ ᱡᱚᱢ ᱮᱫᱟ᱾ यहाँ नहीं आ रहा। इधर चार गो, पाँच गो, छह गो। इधर सात गो। ᱱᱩᱭ ᱢᱤᱫ ᱦᱚᱲ, ᱦᱮᱸ᱾ ᱜᱟᱛᱮ ᱠᱚᱲᱟ ᱠᱟᱱᱟᱭ᱾ ᱜᱟᱛᱮ ᱠᱚᱲᱟ ᱠᱟᱱᱟᱭ ᱱᱩᱭ ᱦᱚᱸ᱾ ᱟᱨ ᱦᱮᱸᱰᱮ ᱢᱤᱫᱴᱮᱡ ᱦᱚᱲ, ᱦᱮᱸᱰᱮ ᱢᱤᱫ ᱦᱚᱲ ᱞᱮᱸᱜᱟ ᱛᱤ ᱛᱮ ᱡᱚᱢ ᱠᱟᱱᱟ᱾ ᱟᱨ ᱦᱮᱸᱰᱮ ᱢᱤᱫᱴᱮᱡ ᱤᱭᱩᱴᱩᱵᱟᱨ ᱢᱮᱱᱟᱭ ᱛᱟᱞᱮᱭᱟ, ᱩᱱᱤ ᱦᱚᱸ ᱟᱹᱰᱤ ᱵᱤᱡᱤ ᱨᱮ ᱢᱮᱱᱟᱭᱟ ᱵᱮᱪᱟᱨᱟ, ᱡᱚᱡᱚᱢ ᱠᱟᱱᱟᱭ, ᱴᱷᱤᱠ ᱜᱮᱭᱟ᱾ ᱴᱷᱤᱠ ᱜᱮᱭᱟ, ᱵᱷᱤᱰᱤᱭᱳ ᱨᱮ ᱵᱮᱱᱟᱣ ᱦᱚᱸ ᱛᱟᱦᱮᱱ ᱯᱮ᱾ ᱟᱨ ᱟᱜᱽᱞᱮ ᱵᱷᱤᱰᱤᱭᱳ ᱨᱮᱵᱚᱱ ᱧᱟᱯᱟᱢᱟ ᱟᱨᱦᱚᱸ᱾ ᱟᱨᱦᱚᱸ ᱞᱟᱦᱟ ᱥᱮᱫ ᱮᱴᱟᱜᱟᱜ ᱞᱳᱠᱮᱥᱚᱱ ᱤᱧ ᱩᱫᱩᱜ ᱟᱵᱚᱱᱟ᱾ ᱛᱚ ᱦᱟᱱᱮ ᱧᱮᱞ ᱫᱟᱲᱮᱭᱟᱜ ᱠᱟᱱᱟ ᱯᱮ, ᱟᱹᱰᱤ ᱰᱷᱮᱨ ᱦᱚᱲ, ᱮᱠᱮᱱ ᱜᱨᱩᱯ ᱨᱮᱱ ᱦᱚᱲ ᱠᱟᱱᱟ ᱠᱚ ᱩᱱᱠᱩ, ᱛᱤᱱᱟᱹᱜ ᱰᱷᱮᱨ ᱠᱚ ᱧᱮᱞᱚᱜ ᱠᱟᱱᱟ ᱩᱱᱠᱩ᱾ ᱛᱤᱦᱤᱧ ᱫᱚ ᱛᱷᱚᱲᱟ ᱵᱷᱚᱡᱽ ᱞᱮ ᱞᱟᱜᱟᱣ ᱠᱟᱫᱟ᱾ ᱡᱚᱛᱚ ᱦᱚᱲ ᱡᱤᱞ ᱩᱛᱩ ᱠᱚ ᱯᱟᱲᱟᱣ ᱠᱟᱱᱟ, ᱚᱠᱚᱭ ᱫᱚ ᱦᱟᱹᱠᱩ ᱩᱛᱩ, ᱚᱠᱚᱭ ᱫᱚ ᱪᱤᱠᱮᱱ᱾ ᱟᱡ ᱫᱚ ᱵᱟᱭ ᱯᱟᱲᱟᱣ ᱠᱟᱱᱟ᱾ ᱤᱧ ᱦᱚᱸᱧ ᱯᱟᱲᱟᱣ ᱠᱟᱱ ᱜᱮᱭᱟ᱾ ᱱᱚᱜᱼᱚᱭ ᱤᱧ ᱦᱚᱸ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱪᱤᱠᱮᱱ ᱠᱟᱱᱟ, ᱟᱹᱰᱤ ᱢᱚᱴᱟ ᱯᱤᱥ ᱦᱳ᱾ ᱟᱨ ᱱᱚᱜᱼᱚᱭ ᱥᱟᱞᱟᱫ ᱢᱮᱱᱟᱜᱼᱟ, ᱟᱨ ᱱᱚᱣᱟ ᱪᱮᱫ ᱠᱚ ᱢᱮᱛᱟᱜᱼᱟ? ᱯᱟᱯᱚᱲ᱾ ᱯᱟᱯᱚᱲ ᱠᱟᱱᱟ᱾ ᱱᱚᱣᱟ ᱫᱚ ᱱᱤᱢᱵᱩ ᱠᱟᱱᱟ, ᱟᱨ ᱱᱚᱣᱟ ᱫᱚ ᱥᱟᱞᱟᱫ ᱠᱟᱱᱟ, ᱱᱚᱣᱟ ᱠᱷᱤᱨᱟ ᱠᱟᱱᱟ ᱱᱚᱣᱟ ᱫᱚ, ᱟᱨ ᱱᱚᱣᱟ ᱫᱚ ᱟᱪᱟᱨ ᱦᱩᱭᱱᱟ, ᱱᱚᱣᱟ ᱫᱚ ᱥᱚᱵᱽᱡᱤ ᱠᱟᱱᱟ᱾ ᱟᱨ ᱱᱩᱭ ᱢᱟᱨᱟᱝᱵᱟ ᱦᱚᱸ ᱱᱚᱰᱮ᱾ ᱱᱩᱭ ᱫᱚ ᱦᱟᱹᱠᱩ ᱩᱛᱩᱭ ᱯᱟᱲᱟᱣ ᱠᱟᱱᱟ, ᱱᱩᱭ ᱫᱚ ᱪᱤᱠᱮᱱ ᱫᱚ ᱵᱟᱭ ᱡᱚᱢᱟ᱾ ᱱᱚᱜᱼᱚᱭ ᱠᱩᱴᱤ᱾ ᱟᱹᱰᱤ ᱢᱚᱴᱟ ᱠᱩᱴᱤ ᱱᱩᱭ᱾ ᱡᱚᱛᱚ ᱦᱚᱲ ᱟᱹᱰᱤ ᱨᱟᱹᱥᱠᱟᱹ ᱛᱮᱦᱮᱧ ᱫᱚᱞᱮ ᱟᱹᱭᱠᱟᱹᱣ ᱫᱟ᱾ ᱟᱨ ᱱᱩᱭ ᱯᱟᱯᱚᱲ ᱦᱟᱹᱴᱤᱧ ᱵᱟᱞᱟ ᱢᱮᱱᱟᱭᱟ᱾ अच्छा, तीन चार गो मछली लेना भी। ᱡᱚᱛᱚ ᱦᱚᱲ ᱧᱮᱞ ᱫᱟᱲᱮᱭᱟᱜ ᱠᱟᱱᱟ ᱯᱮ᱾ ᱩᱱᱤ ᱛᱟᱞᱟᱵᱩ, ᱩᱱᱤ ᱛᱟᱞᱟᱵᱩ ᱵᱟᱭ ᱯᱟᱲᱟᱜ ᱢᱮᱱᱛᱮ ᱟᱫᱚᱭ ᱯᱟᱲᱟᱣᱮᱱ ᱜᱮᱭᱟ᱾ ᱦᱟᱹᱱᱤ ᱪᱤᱠᱮᱱ ᱡᱚᱢ ᱠᱟᱱᱟ ᱩᱱᱤ ᱫᱚ᱾ ᱴᱷᱤᱠ ᱜᱮᱭᱟ, ᱟᱹᱰᱤ ᱢᱚᱡᱽ ᱠᱚ ᱧᱮᱞᱚᱜ ᱠᱟᱱᱟ ᱩᱱᱠᱩ᱾ ᱴᱷᱤᱠ ᱜᱮᱭᱟ, ᱟᱜᱽᱞᱮ ᱵᱷᱤᱰᱤᱭᱳ ᱨᱮᱵᱚᱱ ᱧᱟᱯᱟᱢᱟ ᱟᱨᱦᱚᱸ᱾